ᱢᱤᱥᱨᱟ ᱜᱚ ᱵᱟᱵᱟ ᱟᱨ ᱦᱩᱰᱤᱧ ᱠᱷᱚᱱ ᱞᱟᱹᱴᱩ ᱫᱷᱟᱹᱵᱤᱡ ᱡᱚᱛᱚ ᱠᱚᱜᱮ ᱡᱤᱥᱩ ᱧᱩᱛᱩᱢ ᱡᱚᱦᱟᱨ ᱜᱮ᱾ ᱥᱟᱱᱛᱟᱲᱤ ᱴᱟᱴᱩ ᱨᱮᱭᱟᱜ ᱤᱧ ᱟᱹᱜᱩ ᱠᱟᱫᱟ, ᱟᱨ ᱚᱱᱟ ᱫᱚ ᱦᱩᱭᱩᱜ ᱠᱟᱱᱟ, ᱮ ᱡᱤᱥᱩ ᱛᱤᱧ, ᱮ ᱢᱟᱹᱥᱤ ᱛᱤᱧ, ᱟᱢ ᱞᱟᱹᱜᱤᱫ ᱢᱚᱱᱮ ᱡᱤᱣᱤ ᱨᱮᱸᱜᱮᱡᱚᱜ ᱠᱟᱱ ᱛᱤᱧ᱾ ᱥᱟᱹᱨᱤᱜᱮ ᱱᱤᱭᱟᱹ ᱥᱮᱨᱮᱧ ᱟᱹᱰᱤ ᱡᱟᱭᱜᱟ ᱨᱮᱵᱚᱱ ᱥᱮᱨᱮᱧ ᱮᱫᱟ, ᱢᱮᱱᱠᱷᱟᱱ ᱟᱹᱰᱤ ᱩᱛᱟᱹᱨ ᱵᱚᱭᱦᱟ ᱢᱤᱥᱨᱟ ᱜᱤᱴᱟᱨ ᱥᱚᱸᱜᱮ ᱛᱮ ᱵᱟᱠᱚ ᱵᱟᱡᱟᱣ ᱫᱟᱲᱮᱭᱟᱜ ᱠᱟᱱᱟ, ᱟᱨ ᱠᱚ ᱢᱮᱱᱫᱟ, "ᱠᱟᱥ ᱤᱧ ᱵᱟᱡᱟᱣ ᱫᱟᱲᱮᱭᱟᱜ ᱠᱷᱟᱡ᱾" ᱚᱱᱟ ᱛᱮᱦᱮᱧ ᱤᱧᱟᱹᱜ ᱢᱚᱱᱮ ᱨᱮ ᱤᱧ ᱦᱩᱫᱤᱥ ᱠᱮᱫᱟ, ᱪᱮᱫᱟᱜ ᱡᱮ ᱱᱚᱣᱟ ᱫᱚ ᱴᱤᱭᱩᱴᱳᱨᱤᱭᱟᱞ ᱵᱮᱱᱟᱣ ᱠᱟᱛᱮ ᱤᱭᱩᱴᱩᱵᱽ ᱨᱮ ᱟᱲᱟᱜ ᱡᱟᱹᱨᱩᱲ ᱜᱮᱭᱟ᱾ ᱚᱱᱟᱛᱮ ᱛᱮᱦᱮᱧ ᱟᱹᱜᱩ ᱠᱟᱫᱟ, ᱟᱨ ᱚᱱᱟ ᱫᱚ D minor ᱵᱟᱡᱟᱣ ᱫᱟ᱾ D minor ᱠᱚᱨᱰ ᱵᱚᱱ ᱵᱟᱲᱟᱭ ᱠᱷᱟᱡ, ᱟᱵᱚ ᱜᱤᱴᱟᱨ ᱵᱚᱱ ᱥᱟᱵ ᱠᱷᱟᱡ ᱵᱚᱱ ᱵᱟᱲᱟᱭ ᱜᱮᱭᱟ D minor᱾ ᱟᱨ ᱯᱮᱭᱟ ᱠᱚᱨᱰ ᱛᱮᱦᱮᱧ ᱵᱟᱡᱟᱣ ᱵᱚᱱ, ᱰᱷᱮᱨ ᱫᱚ ᱵᱟᱝ᱾ ᱟᱨ ᱯᱮᱭᱟ ᱠᱚᱨᱰ ᱫᱚ ᱟᱹᱰᱤ ᱟᱥᱟᱱ ᱜᱮᱭᱟ, ᱡᱮ ᱡᱟᱦᱟᱸᱭ ᱦᱚᱲ ᱵᱟᱡᱟᱣ ᱫᱟᱲᱮᱭᱟᱜᱼᱟ᱾ ᱚᱱᱟᱛᱮ ᱚᱱᱟ D ᱦᱩᱭᱱᱟ, D minor ᱦᱩᱭᱱᱟ, ᱤᱥᱠᱮ ᱵᱟᱫ C ᱦᱩᱭᱱᱟ, ᱤᱥᱠᱮ ᱵᱟᱫ A sharp ᱦᱩᱭᱱᱟ᱾ ᱱᱚᱣᱟ ᱟᱨ ᱢᱤᱫ ᱫᱷᱟᱣ ᱞᱟᱹᱭ ᱵᱚᱱᱟ, D minor ᱦᱩᱭᱱᱟ, ᱤᱥᱠᱮ ᱵᱟᱫ C major ᱦᱩᱭᱱᱟ, ᱤᱥᱠᱮ ᱵᱟᱫ A sharp ᱦᱩᱭᱱᱟ᱾ ᱱᱚᱣᱟ ᱟᱫᱚ ᱫᱮᱞᱟ ᱱᱤᱭᱟᱹ ᱵᱚᱱ ᱵᱟᱡᱟᱣᱟ ᱟᱨ ᱵᱚᱱ ᱧᱮᱞᱟ ᱪᱮᱫ ᱞᱮᱠᱟ ᱵᱚᱞᱮ ᱡᱩᱨᱤᱜ ᱠᱟᱱᱟ ᱥᱮ ᱵᱟᱝ ᱡᱩᱨᱤᱜ ᱠᱟᱱᱟ᱾ ᱟᱨ ᱱᱚᱣᱟ ᱟᱵᱚ ᱠᱟᱹᱞᱤᱥᱤᱭᱟᱹ ᱨᱮᱵᱚᱱ ᱥᱮᱨᱮᱧ ᱫᱟᱲᱮᱭᱟᱜ ᱠᱟᱱᱟ ᱤᱥᱚᱨ ᱥᱟᱨᱦᱟᱣ ᱞᱟᱹᱜᱤᱫ, ᱟᱨᱦᱚᱸ ᱟᱵᱚ ᱠᱚᱨᱮᱱ ᱜᱟᱛᱮ ᱠᱚᱵᱚᱱ ᱞᱟᱹᱭ ᱫᱟᱲᱮᱭᱟᱠᱚ ᱠᱟᱱᱟ ᱱᱚᱣᱟ, ᱟᱨᱦᱚᱸ ᱥᱮᱭᱟᱨ ᱫᱟᱲᱮᱭᱟᱜ ᱠᱟᱱᱟ ᱵᱚᱱ ᱱᱚᱣᱟ ᱵᱷᱤᱰᱤᱭᱳ ᱦᱚᱸ᱾ ᱮ ᱡᱤᱥᱩ ᱛᱤᱧ, ᱮ ᱢᱟᱹᱥᱤ ᱛᱤᱧ, ᱟᱢ ᱞᱟᱹᱜᱤᱫ ᱢᱚᱱᱮ ᱡᱤᱣᱤ ᱨᱮᱸᱜᱮᱡᱚᱜ ᱠᱟᱱ ᱛᱤᱧ᱾ ᱮ ᱡᱤᱥᱩ ᱛᱤᱧ, ᱮ ᱢᱟᱹᱥᱤ ᱛᱤᱧ, ᱟᱢ ᱞᱟᱹᱜᱤᱫ ᱢᱚᱱᱮ ᱡᱤᱣᱤ ᱨᱮᱸᱜᱮᱡᱚᱜ ᱠᱟᱱ ᱛᱤᱧ᱾ ᱮ ᱡᱤᱥᱩ ᱛᱤᱧ, ᱮ ᱢᱟᱹᱥᱤ ᱛᱤᱧ, ᱟᱢ ᱞᱟᱹᱜᱤᱫ ᱢᱚᱱᱮ ᱡᱤᱣᱤ ᱨᱮᱸᱜᱮᱡᱚᱜ ᱠᱟᱱ ᱛᱤᱧ᱾ ᱮ ᱡᱤᱥᱩ ᱛᱤᱧ, ᱮ ᱢᱟᱹᱥᱤ ᱛᱤᱧ, ᱟᱢ ᱞᱟᱹᱜᱤᱫ ᱢᱚᱱᱮ ᱡᱤᱣᱤ ᱨᱮᱸᱜᱮᱡᱚᱜ ᱠᱟᱹᱱᱟᱹᱧ ᱱᱚᱝᱠᱟ ᱜᱮ ᱟᱵᱚ ᱵᱚᱱ ᱪᱮᱫᱟ ᱟᱨᱦᱚᱸ ᱱᱟᱣᱟ ᱱᱟᱣᱟᱱᱟᱜ᱾ ᱟᱨ ᱤᱧ ᱦᱚᱸ ᱱᱟᱣᱟ ᱜᱮ, ᱤᱧ ᱫᱚ ᱵᱟᱹᱧ ᱵᱟᱰᱟᱭᱟ, ᱢᱮᱱᱠᱷᱟᱱ ᱤᱧᱟᱹᱜ ᱵᱮᱥᱴ ᱤᱧ ᱠᱳᱥᱤᱥ ᱫᱟ ᱡᱮ ᱡᱟᱫᱟ ᱠᱷᱚᱱ ᱡᱟᱫᱟ ᱢᱚᱡᱽ ᱛᱤᱧ ᱵᱟᱡᱟᱣ ᱫᱟᱲᱮᱭᱟᱜ᱾ ᱟᱨ ᱚᱱᱟᱛᱮ ᱱᱚᱰᱮ ᱜᱮ ᱱᱤᱭᱟᱹ ᱵᱷᱤᱰᱤᱭᱳᱧ ᱠᱷᱟᱸᱰᱟᱣ ᱛᱟᱵᱚᱱᱟ᱾ ᱢᱟ ᱱᱚᱝᱠᱟ ᱜᱮ ᱟᱵᱚᱣᱟᱜ ᱯᱞᱮ ᱞᱤᱥᱴ ᱵᱚᱱ ᱥᱮᱨᱮᱧᱟ ᱟᱨ ᱵᱚᱱ ᱵᱟᱡᱟᱣᱟ᱾ ᱱᱚᱣᱟ ᱯᱮᱭᱟ ᱠᱳᱰ ᱨᱮ D minor ᱟᱨ C major R A sharp code ᱵᱚᱱ ᱵᱟᱡᱟᱣᱟ᱾ ᱱᱤᱭᱟᱹ ᱨᱮᱜᱮ ᱯᱩᱨᱟᱹᱢ ᱵᱟᱡᱟᱣᱟ ᱚᱠᱟ ᱥᱤᱢᱯᱚᱞ ᱣᱮ᱾ ᱟᱵᱚ ᱫᱚ ᱞᱟᱹᱴᱩ ᱯᱨᱚᱯᱷᱮᱥᱚᱱᱟᱞ ᱥᱮ ᱟᱵᱚ ᱫᱚ ᱠᱷᱩᱵ ᱡᱟᱫᱟ ᱵᱟᱲᱟᱭ ᱵᱟᱝ ᱠᱟᱱᱟ, ᱢᱮᱱᱠᱷᱟᱱ ᱟᱵᱚ ᱫᱚ ᱤᱥᱚᱨ ᱥᱟᱶ ᱞᱟᱹᱜᱤᱫ ᱫᱚ ᱡᱟᱦᱟᱸ ᱞᱮᱠᱟᱢ ᱵᱟᱡᱟᱣ ᱫᱟᱲᱮᱭᱟᱜᱼᱟ, ᱚᱱᱟ ᱠᱟᱯᱷᱤ ᱜᱮᱭᱟ᱾ ᱚᱱᱟᱛᱮ ᱢᱟ ᱛᱚᱵᱮ ᱡᱤᱥᱩ ᱫᱚ ᱡᱚᱦᱟᱨ ᱜᱮ᱾ ᱢᱟ ᱪᱮᱫ ᱯᱮ ᱟᱨ ᱤᱥᱚᱨ ᱥᱟᱨᱦᱟᱣᱟᱭ ᱯᱮ ᱱᱚᱣᱟ ᱥᱮᱨᱮᱧ ᱦᱚᱛᱮ ᱛᱮ, ᱟᱨ ᱱᱚᱝᱠᱟ ᱵᱟᱡᱟᱣ ᱠᱟᱛᱮ᱾ ᱟᱨ ᱢᱟ ᱡᱚᱛᱚ ᱠᱚ ᱡᱤᱥᱩ ᱫᱚ ᱡᱚᱦᱟᱨ ᱜᱮ᱾